ᱡᱚᱦᱟᱨ ᱜᱮ ᱡᱚᱛᱚ ᱠᱚ, ᱟᱨ ᱢᱤᱫᱴᱟᱝ ᱢᱤᱱᱤ ᱵᱞᱚᱜ ᱨᱮ ᱛᱚ ᱥᱟᱹᱜᱩᱱ ᱫᱟᱨᱟᱢ᱾ ᱦᱚᱞᱟ ᱛᱤᱱᱟᱹᱜ ᱪᱮᱦᱨᱟ ᱧᱮᱞᱚᱜ ᱠᱟᱱᱟ ᱛᱟᱦᱮᱸᱫ ᱢᱮᱠᱟᱯ ᱠᱟᱛᱮ, ᱟᱨ ᱱᱤᱛᱚᱝ ᱛᱤᱱᱟᱹᱜ ᱵᱷᱩᱛ ᱞᱮᱠᱟ ᱧᱮᱞᱚᱜ ᱠᱟᱱᱟ᱾ ᱟᱨ ᱤᱧ ᱜᱮ ᱠᱟᱹᱱᱟᱹᱧ, ᱟᱞᱚ ᱵᱚᱛᱚᱨᱚᱜᱼᱟ ᱯᱮ᱾ ᱛᱚ ᱛᱮᱦᱮᱧ ᱥᱮᱛᱟᱜ ᱥᱮᱛᱟᱜ ᱛᱟᱞᱟ ᱟᱭᱳ ᱫᱟᱠᱟ ᱪᱚᱸᱫᱟ ᱟᱠᱟᱭ, ᱵᱩᱥᱩᱵ ᱛᱮᱞᱮ ᱪᱚᱸᱫᱟ ᱟᱠᱟᱫ, ᱪᱮᱫ ᱞᱟᱹᱜᱤᱫ ᱪᱚ ᱥᱟᱦᱟᱱ ᱛᱮᱞᱮ ᱪᱚᱸᱫᱟᱭᱟ᱾ ᱟᱨ ᱱᱩᱠᱩ ᱧᱮᱞ ᱠᱚᱯᱮ, ᱟᱞᱮ ᱥᱩᱨ ᱵᱟᱹᱫ ᱨᱮᱜᱮ ᱤᱨᱚᱜ ᱠᱟᱱᱟ ᱠᱚ ᱱᱚᱜᱼᱚ ᱱᱚᱰᱮ, ᱟᱨ ᱠᱩᱲᱟᱹ ᱟᱠᱟᱫ ᱜᱮ ᱱᱤᱛᱚᱝ ᱦᱚᱸ᱾ ᱟᱨ ᱱᱚᱣᱟ ᱫᱟᱨᱮ ᱡᱟᱢᱵᱤᱨ ᱫᱟᱨᱮ ᱟᱹᱣᱨᱤ ᱵᱤᱞᱤᱜᱼᱟ, ᱢᱟᱲᱟᱝ ᱦᱚᱸᱧ ᱞᱟᱹᱭ ᱟᱠᱟᱫ ᱯᱮᱭᱟ, ᱟᱹᱣᱨᱤ ᱵᱤᱞᱤᱜᱼᱟ, ᱛᱟᱭ ᱡᱚ ᱢᱟ ᱡᱚ ᱟᱠᱟᱱ ᱜᱮᱭᱟ᱾ ᱟᱨ ᱱᱚᱰᱮ ᱛᱟᱞᱟ ᱵᱟ ᱵᱟᱲᱜᱮ ᱨᱮᱜᱮ ᱪᱟᱥ ᱧᱚᱜ ᱟᱠᱟᱭ ᱟᱨ ᱮᱨ ᱧᱚᱜ ᱟᱠᱟᱭ ᱟᱲᱟᱜ ᱠᱚ, ᱟᱨ ᱟᱹᱣᱨᱤ ᱤᱭᱟᱹᱜᱼᱟ᱾ ᱱᱩᱠᱩ ᱧᱮᱞ ᱠᱚᱯᱮ, ᱦᱩᱰᱤᱧ ᱦᱩᱰᱤᱧ ᱛᱟᱞᱮ ᱤᱭᱟᱹ ᱦᱮᱱᱟᱜ ᱠᱚᱣᱟ ᱥᱮ ᱢᱮᱨᱚᱢ, ᱟᱹᱰᱤ ᱫᱩᱞᱟᱹᱲ ᱛᱮ ᱩᱱᱠᱤᱱ ᱫᱚ ᱥᱟᱢᱵᱲᱟᱣ ᱦᱩᱭᱩᱜᱼᱟ᱾ ᱯᱷᱤᱨ ᱤᱧ ᱟᱨ ᱢᱟᱹᱭᱟ, ᱫᱮᱠᱷᱚ ᱢᱟᱹᱭᱟ ᱯᱷᱤᱨ ᱥᱮ ᱥᱠᱩᱴᱤ ᱞᱟᱜᱟᱭᱮᱜᱼᱟᱭ, ᱤᱧ ᱟᱨ ᱢᱟᱹᱭᱟ ᱞᱤᱧ ᱪᱟᱞᱟᱣᱮᱱᱟ ᱵᱟᱜᱟᱞ ᱨᱮᱜᱮ, ᱚᱸᱰᱮ ᱠᱷᱚᱱ ᱜᱟᱨᱟᱢ ᱜᱟᱨᱟᱢ ᱜᱩᱞ ᱜᱩᱞ ᱟᱹᱜᱩ ᱠᱮᱜᱼᱟ ᱞᱤᱧ᱾ ᱟᱨ ᱱᱮᱥ ᱡᱮ ᱟᱹᱰᱤ ᱪᱮᱦᱨᱟ ᱦᱩᱲᱩ ᱦᱩᱭ ᱟᱠᱟᱱᱟ ᱡᱚᱛᱚ ᱦᱚᱲᱟᱜ ᱜᱮ, ᱟᱥᱟᱭᱟᱹᱧ ᱱᱚᱝᱠᱟ ᱜᱮ ᱛᱟᱦᱮᱱ ᱢᱟ, ᱡᱚᱛᱚ ᱥᱮᱨᱢᱟ ᱱᱚᱝᱠᱟ ᱜᱮ ᱡᱤᱭᱟᱹᱲ ᱜᱮ ᱪᱟᱥ ᱠᱚᱜ ᱢᱟ᱾ ᱟᱨ ᱱᱚᱜᱼᱚᱭ ᱛᱟᱞᱮ ᱫᱟᱫᱟ ᱫᱟᱫᱤ ᱛᱤᱠᱤᱱᱟᱜ ᱢᱚᱱᱫᱤᱨ, ᱟᱨ ᱱᱚᱣᱟ ᱟᱞᱮᱭᱟᱜ ᱜᱮ ᱟᱦᱟᱨ ᱠᱟᱱᱟ, ᱟᱨ ᱚᱸᱰᱮ ᱩᱯᱟᱹᱞ ᱦᱚᱸ ᱟᱹᱰᱤ ᱪᱮᱦᱨᱟ ᱪᱟᱥ ᱟᱠᱟᱱᱟ᱾ ᱱᱚᱜᱼᱚᱭ ᱛᱟᱞᱮ ᱵᱟᱹᱫᱽ ᱡᱷᱟᱹᱞ ᱠᱷᱚᱱ ᱜᱮ ᱫᱮᱠᱷᱟᱣ ᱟᱯᱮ ᱠᱟᱱᱟ, ᱚᱱᱛᱮ ᱵᱷᱤᱛᱟᱹᱨ ᱥᱮᱫ ᱫᱚ ᱵᱟᱹᱞᱤᱧ ᱵᱚᱞᱚᱱ ᱠᱟᱱᱟ᱾ ᱟᱨ ᱱᱚᱜᱼᱚᱭ ᱛᱟᱞᱮ 360 ᱰᱤᱜᱽᱨᱤ ᱟᱞᱮᱭᱟᱜ ᱵᱟᱹᱫᱽ ᱨᱮᱭᱟᱜ ᱱᱟᱡᱟᱨᱟ᱾ ᱵᱟᱥ ᱱᱚᱝᱠᱟ ᱜᱮ ᱛᱟᱦᱮᱱᱟ ᱛᱮᱦᱮᱧᱟᱜ ᱵᱞᱚᱜ᱾ ᱟᱥᱟᱧ ᱠᱩᱥᱤᱭᱟᱜᱼᱟ ᱯᱮ, ᱥᱟᱵᱥᱠᱨᱟᱭᱤᱵ ᱛᱟᱨᱟ ᱯᱮ, ᱞᱚᱜᱚᱱ ᱫᱷᱟᱨᱟ ᱜᱮ ᱵᱚᱱ ᱧᱟᱯᱟᱢ᱾